ᱞᱚᱠᱠᱷᱚᱱ ᱢᱩᱨᱢᱩ ᱨᱮᱱ ᱡᱟᱦᱟᱸ ᱜᱮ ᱱᱟᱦᱟᱜ ᱯᱷᱮᱱᱥ ᱢᱮᱱᱟᱜ ᱠᱚᱣᱟ, ᱩᱱᱠᱩ ᱱᱟᱦᱟᱜ ᱯᱮ ᱧᱮᱞ ᱫᱟᱲᱮ ᱠᱚᱣᱟ, ᱱᱩᱠᱩ ᱚᱱᱟ ᱥᱮᱞᱯᱷᱤ ᱠᱚ ᱦᱟᱛᱟᱣᱮᱫ ᱛᱟᱵᱚᱱᱟ ᱱᱟᱦᱟᱜ᱾ ᱛᱮᱦᱮᱧᱟᱜ ᱡᱟᱛᱨᱟ ᱡᱚᱜᱚᱛ ᱨᱮ ᱱᱟᱣ ᱡᱩᱫᱤ ᱠᱳᱱᱳ ᱦᱚᱲ ᱡᱟᱛᱨᱟ ᱯᱟᱨᱴᱤ ᱨᱮ ᱠᱳᱱᱳ ᱥᱮᱨᱚᱠᱚᱢ ᱰᱟᱱᱥ ᱜᱨᱩᱯ ᱟᱹᱜᱩ ᱞᱮᱫᱟ, ᱱᱟᱣ ᱨᱟᱡᱽᱫᱷᱟᱱᱤ ᱚᱯᱮᱨᱟ ᱥᱚᱯᱷᱟᱢ ᱞᱚᱠᱠᱷᱚᱱ ᱢᱩᱨᱢᱩ᱾ Rajdhani is the best. ᱱᱤᱭᱟᱹ ᱫᱚ ᱡᱟᱦᱟᱸ ᱛᱤᱱᱟᱹᱜ ᱢᱮᱱ, ᱤᱧ ᱛᱮᱦᱮᱧ ᱢᱮᱱ ᱫᱟ᱾ ᱦᱮᱸ ᱟᱨ ᱵᱟᱝ ᱪᱚᱠᱚ, ᱴᱷᱤᱠ ᱟᱪᱷᱮ᱾ Only one. ᱧᱩᱛᱩᱢ ᱜᱮ ᱢᱮᱱᱟᱜᱼᱟ ᱡᱟᱛᱨᱟ ᱨᱮᱫᱚ᱾ You are great, you are great. ᱧᱩᱛᱩᱢ ᱠᱟᱱᱟ, ᱛᱚᱠᱷᱚᱱ ᱠᱚ ᱛᱟᱦᱮᱸ ᱠᱟᱱᱟ᱾ ᱟᱨ ᱩᱱ ᱥᱚᱢᱚᱭ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱛᱚ ᱱᱤᱛᱚᱜ ᱫᱚᱯᱮ ᱧᱮᱞ ᱫᱟᱲᱮᱭᱟᱹᱧ ᱠᱟᱱᱟ ᱡᱟᱛᱨᱟ ᱯᱮᱱᱰᱮᱞ ᱵᱷᱤᱛᱤᱨ ᱨᱮ ᱱᱟᱜ ᱢᱤᱱᱟᱹᱧᱟ᱾ ᱱᱚᱣᱟ ᱫᱚ ᱛᱟᱦᱮᱸ ᱠᱟᱱᱟ ᱯᱩᱨᱩᱞᱤᱭᱟᱹ ᱨᱮᱱᱟᱜ ᱡᱟᱢᱰᱤ ᱟᱹᱛᱩ ᱨᱮᱱᱟᱜ ᱡᱟᱛᱨᱟ ᱪᱟᱵᱟ ᱴᱷᱤᱠ ᱩᱛᱟᱹᱨ ᱟᱠᱟᱱᱟ ᱱᱟᱜ᱾ ᱟᱫᱚ ᱱᱤᱛᱚᱜ ᱫᱚ ᱟᱵᱚᱨᱮᱱ ᱱᱟᱜ ᱡᱟᱦᱟᱸ ᱢᱮᱱᱟᱜ ᱠᱚᱣᱟ ᱠᱟᱹᱢᱤᱭᱟᱹ ᱠᱚᱲᱟ ᱠᱚ ᱯᱮᱱᱰᱮᱞ ᱠᱚᱠᱚ ᱨᱟᱹᱯᱩᱫ ᱪᱟᱵᱟ ᱠᱮᱜᱼᱟ᱾ ᱱᱚᱜᱼᱚᱭ ᱢᱟᱹᱭᱤᱠ, ᱞᱟᱭᱤᱴ, ᱥᱟᱣᱩᱱᱰ ᱡᱷᱚᱛᱚ ᱱᱟᱜ ᱠᱚ ᱨᱟᱲᱟ ᱪᱟᱵᱟ ᱟᱠᱟᱫ᱾ ᱱᱚᱜᱼᱚᱭ ᱡᱷᱟᱞᱚᱨ ᱠᱚᱫᱚ ᱠᱚ ᱨᱟᱲᱟ ᱪᱟᱵᱟ ᱟᱠᱟᱫ, ᱞᱟᱭᱤᱴ ᱛᱤᱱᱟᱹᱜ ᱜᱟᱱ ᱢᱮᱱᱟᱜᱼᱟ ᱚᱱᱟ ᱠᱚ ᱨᱟᱲᱟ ᱪᱟᱵᱟᱭᱟ, ᱤᱱᱟᱹ ᱯᱚᱨᱮ ᱯᱷᱞᱟᱜ ᱠᱚ ᱦᱟᱸᱜ ᱠᱚ ᱨᱟᱲᱟ᱾ ᱥᱟᱶᱛᱮ ᱱᱟᱜ ᱱᱚᱜᱼᱚ ᱱᱚᱝᱠᱟ ᱠᱟᱹᱢᱤ ᱪᱟᱹᱞᱩ ᱟᱠᱟᱱᱟ᱾ ᱠᱟᱨᱚᱱ ᱛᱮᱦᱮᱧ ᱫᱚ ᱱᱟᱦᱟᱜ ᱟᱨᱦᱚᱸ ᱡᱟᱛᱨᱟ ᱱᱟᱦᱟᱜ ᱢᱮᱱᱟᱜ ᱛᱟᱵᱚᱱᱟ, ᱚᱱᱟ ᱫᱚ ᱦᱩᱭᱩᱜ ᱠᱟᱱᱟ ᱯᱩᱨᱩᱞᱤᱭᱟᱹ ᱞᱟᱞᱯᱩᱨ ᱨᱮ ᱱᱟᱦᱟᱜ ᱪᱟᱞᱟᱣ ᱦᱩᱭᱩᱜᱼᱟ᱾ ᱚᱱᱟᱛᱮ ᱱᱚᱰᱮ ᱠᱷᱚᱱ ᱡᱤᱱᱤᱥ ᱠᱚ ᱥᱟᱢᱴᱟᱣ ᱠᱟᱛᱮ ᱦᱟᱸᱰᱮ ᱵᱚᱱ ᱪᱟᱞᱟᱜᱼᱟ ᱱᱟᱦᱟᱜ᱾ ᱛᱚ ᱱᱚᱜᱼᱚ ᱱᱚᱝᱠᱟ ᱱᱟᱦᱟᱜ ᱛᱮᱦᱮᱧᱟᱜ ᱡᱟᱛᱨᱟ ᱫᱚ ᱟᱹᱰᱤ ᱮᱴᱟᱜ ᱜᱮ ᱛᱟᱦᱮᱸ ᱠᱟᱱᱟ ᱟᱨ ᱦᱚᱲ ᱦᱚᱸ ᱟᱹᱰᱤ ᱡᱳᱨ ᱠᱚ ᱜᱮᱫᱟᱨᱤᱝ ᱞᱮᱱᱟ᱾ ᱛᱚ ᱱᱚᱜᱼᱚᱭ ᱯᱮ ᱧᱮᱞ ᱫᱟᱲᱮᱭᱟᱞᱮ ᱠᱟᱱᱟ, ᱱᱤᱛᱚᱜ ᱫᱚ ᱱᱟᱦᱟᱜ ᱟᱞᱮ ᱫᱚ ᱵᱚᱨᱛᱚᱢᱟᱱ ᱱᱟᱦᱟᱜ ᱛᱩᱯᱩᱱ ᱥᱮᱱ ᱪᱟᱞᱟᱣ ᱦᱩᱭᱩᱜ ᱠᱟᱱᱟ ᱟᱨ ᱵᱟᱡᱷᱟᱲᱟ ᱪᱟᱞᱟᱣ ᱦᱩᱭᱩᱜ ᱠᱟᱱᱟ, ᱚᱱᱟ ᱠᱚᱞᱮ ᱪᱷᱤᱸᱰᱟᱹ ᱪᱷᱤᱸᱰᱤ ᱧᱚᱜᱟ᱾ ᱟᱨ ᱱᱩᱠᱩ ᱦᱚᱲ ᱫᱚᱯᱮ ᱧᱮᱞ ᱫᱟᱲᱮᱭᱟᱠᱚ ᱠᱟᱱ ᱜᱮᱭᱟ, ᱱᱩᱠᱩ ᱡᱟᱛᱨᱟ ᱧᱮᱞ ᱦᱚᱲ ᱫᱚ ᱱᱩᱠᱩ ᱛᱤᱱᱟᱹᱜ ᱜᱟᱱ ᱡᱟᱦᱟᱸ ᱨᱮ ᱠᱷᱩᱵ ᱡᱳᱨ ᱠᱚ ᱮᱱᱮᱡᱮᱜᱼᱟ ᱠᱚ, ᱟᱨ ᱦᱟᱹᱱᱠᱩ ᱛᱤᱱᱟᱹᱜ ᱜᱟᱱ ᱪᱚᱠᱚ ᱪᱟᱞᱟᱜ ᱠᱟᱱᱟ᱾ ᱟᱨ ᱟᱞᱮ ᱦᱚᱸ ᱱᱤᱛ ᱨᱮᱞᱮ, ᱢᱟᱱᱮ, ᱱᱤᱛᱭᱚ ᱠᱚᱨᱢᱚ ᱡᱟᱦᱟᱸ ᱠᱚ ᱢᱮᱛᱟᱜ ᱠᱟᱱᱟ ᱛᱩᱯᱩᱱ ᱠᱚ, ᱚᱱᱟ ᱠᱚᱞᱮ ᱪᱷᱤᱸᱰᱟᱹᱣ ᱠᱟᱜ ᱠᱟᱱᱟ᱾ ᱠᱟᱨᱚᱱ ᱛᱮᱦᱮᱧ ᱫᱚ ᱱᱟᱦᱟᱜ ᱡᱟᱛᱨᱟ ᱱᱟᱦᱟᱜ ᱢᱮᱱᱟᱜ ᱛᱟᱵᱚᱱᱟ ᱦᱟᱸᱜ᱾ ᱚᱠᱟᱨᱮ ᱵᱚᱭᱦᱟ ᱢᱮᱱᱟᱜ ᱛᱟᱵᱚᱱᱟ ᱢᱟᱥᱮ ᱛᱮᱦᱮᱧ? ᱛᱮᱦᱮᱧ ᱚᱱᱟ ᱯᱩᱨᱩᱞᱤᱭᱟᱹ ᱜᱮ, ᱪᱮᱫ ᱟᱹᱛᱩ ᱪᱚᱠᱚ ᱢᱮᱱᱟ? ᱞᱟᱞᱯᱩᱨ ᱫᱚ? ᱞᱟᱞᱯᱩᱨ, ᱦᱳᱭ, ᱞᱟᱞᱯᱩᱨ, ᱞᱟᱞᱯᱩᱨ ᱨᱮ ᱱᱟᱦᱟᱜ ᱡᱟᱛᱨᱟ ᱢᱮᱱᱟᱜ ᱛᱟᱵᱚᱱ ᱫᱚ᱾ ᱟᱫᱚ ᱞᱟᱞᱯᱩᱨ ᱯᱩᱨᱩᱞᱤᱭᱟᱹ ᱨᱮ᱾ ᱦᱳᱭ, ᱚᱸᱰᱮ ᱱᱟᱦᱟᱜ ᱡᱟᱛᱨᱟ ᱢᱮᱱᱟᱜ ᱛᱟᱵᱚᱱᱟ᱾ ᱟᱫᱚ ᱱᱤᱛ ᱨᱮ ᱠᱟᱹᱡ ᱵᱟᱢ ᱴᱷᱤᱠ ᱴᱷᱟᱠ ᱨᱮᱰᱤ ᱞᱮᱱᱠᱷᱟᱱ ᱠᱟᱹᱴᱤᱡ ᱵᱚ ᱯᱷᱨᱮᱥ ᱯᱷᱨᱮᱥ ᱵᱟᱲᱟ ᱠᱟᱛᱮ ᱠᱟᱹᱴᱤᱡ ᱟᱨᱚ ᱴᱤᱯᱷᱤᱱ ᱵᱟᱲᱟ ᱦᱩᱭᱩᱜᱼᱟ ᱥᱮ? ᱦᱳᱭ, ᱟᱫᱚ ᱟᱨᱚ ᱦᱚᱨ ᱠᱚᱨᱮ ᱛᱩᱯᱩᱱ ᱦᱚᱸ ᱵᱟᱝ ᱜᱟᱱᱚᱜᱼᱟ᱾ ᱚᱱᱟ ᱠᱷᱟᱹᱛᱤᱨ ᱟᱵᱚ ᱱᱤᱛ ᱨᱮ ᱱᱚᱛᱮ ᱨᱮᱵᱚᱱ ᱪᱷᱤᱲᱟᱹᱣ ᱜᱤᱰᱤ ᱠᱟᱜᱼᱟ᱾ ᱦᱳᱭ᱾ ᱛᱚ ᱱᱚᱜᱼᱚ ᱱᱚᱝᱠᱟ ᱦᱟᱸᱜ ᱪᱟᱹᱞᱩ ᱠᱟᱱᱟ ᱛᱮᱦᱮᱧᱟᱜ ᱥᱤᱪᱩᱭᱮᱥᱚᱱ ᱫᱚ᱾ ᱵᱞᱚᱜ ᱨᱮ ᱟᱨᱦᱚᱸ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱟᱨᱦᱚᱸ ᱪᱮᱫ ᱵᱚᱱ ᱪᱤᱠᱟᱹᱭᱮᱫᱼᱟ ᱦᱟᱸᱜ᱾ ᱱᱚᱜᱼᱚᱭ ᱛᱟᱨᱟ ᱥᱟᱵᱚᱱ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱟ ᱥᱟᱵᱚᱱ ᱛᱮ ᱱᱟᱦᱟᱜ ᱛᱮᱦᱮᱧ ᱫᱚ ᱱᱚᱜᱼᱚ ᱱᱟ ᱜᱟᱹᱰᱭᱟᱹ ᱫᱟᱜ ᱨᱮ ᱱᱟᱦᱟᱜ ᱤᱧ ᱛᱩᱯᱩᱱ ᱞᱟᱹᱜᱤᱫ ᱱᱟᱦᱟᱜ᱾ ᱢᱟᱱᱮ ᱟᱹᱰᱤ ᱡᱳᱨ ᱨᱮᱭᱟᱲ ᱵᱩᱡᱷᱟᱹᱜ ᱠᱟᱱᱟ, ᱮᱱᱛᱮ ᱨᱮᱦᱚᱸ ᱛᱩᱯᱩᱱ ᱢᱟ ᱦᱩᱭᱩᱜ ᱜᱮᱭᱟ᱾ ᱵᱟᱢ ᱛᱩᱯᱩ ᱞᱮᱱᱠᱷᱟᱱ ᱛᱮᱦᱮᱧ ᱫᱤᱱᱚᱴᱟ ᱥᱟᱨᱟ ᱡᱟᱠ ᱱᱟᱦᱟᱜ ᱢᱟᱱᱮ ᱯᱩᱨᱟᱹ ᱟᱹᱰᱤ ᱵᱟᱝ ᱴᱷᱤᱠ ᱵᱩᱡᱷᱟᱹᱜᱼᱟ᱾ ᱱᱚᱣᱟ ᱫᱟᱜ ᱜᱮ ᱥᱚ ᱠᱟᱱᱟ᱾ ᱦᱮᱸ? ᱪᱮᱫ ᱞᱮᱠᱟ ᱜᱩᱱᱟᱹ ᱵᱷᱟᱹᱭ, ᱚᱠᱟ ᱞᱮᱠᱟ ᱫᱟᱜ ᱠᱚᱫᱚ ᱛᱤᱱ ᱡᱳᱨ ᱞᱚᱞᱚ ᱠᱟᱱᱟ ᱥᱮ ᱨᱮᱭᱟᱲ ᱠᱟᱱᱟ? ᱟᱹᱰᱤ ᱡᱳᱨ᱾ ᱱᱚᱰᱮ ᱥᱮᱸᱜᱮᱞ ᱨᱮᱱᱟᱜ ᱫᱟᱜ ᱨᱮ, ᱦᱮᱸ, ᱥᱮᱸᱜᱮᱞ ᱡᱩᱞ ᱠᱟᱛᱮ ᱩᱢᱩᱜ ᱜᱮ ᱥᱟᱱᱟ ᱠᱟᱱᱟ᱾ ᱥᱟᱱᱟ ᱠᱟᱱᱟ ᱵᱟ? ᱛᱚ ᱱᱚᱜᱼᱚ ᱱᱚᱝᱠᱟᱱ ᱨᱮᱭᱟᱲ ᱫᱟᱜ ᱨᱮ ᱱᱟᱦᱟᱜ ᱯᱩᱨᱟᱹ ᱛᱩᱯᱩ ᱦᱩᱭᱩᱜ ᱞᱟᱹᱜᱤᱫ ᱱᱟᱦᱟᱜ᱾ ᱛᱚᱵᱮ ᱴᱷᱤᱠ ᱜᱮᱭᱟ, ᱤᱧ ᱟᱬᱜᱚ ᱤᱫᱤ ᱞᱮᱱ ᱜᱮ ᱚᱠᱟ ᱞᱮᱠᱟ ᱛᱩᱯᱩ ᱵᱩᱡᱷᱟᱹᱜ ᱠᱟᱱᱟ᱾ ᱛᱩᱯᱩ ᱠᱟᱛᱮᱧ ᱧᱮᱞ ᱞᱮᱜᱮ ᱱᱚᱣᱟ ᱨᱮᱭᱟᱲ ᱫᱤᱱ ᱨᱮ ᱱᱚᱣᱟ ᱜᱟᱹᱰᱭᱟᱹ ᱨᱮ ᱪᱮᱫ ᱞᱮᱠᱟ ᱱᱟᱦᱟᱜ ᱵᱩᱡᱷᱟᱹᱜ ᱠᱟᱱᱟ᱾ ᱞᱚᱞᱚ ᱠᱟᱱᱟ ᱪᱮ ᱨᱮᱭᱟᱲ? ᱞᱚᱞᱚ ᱠᱟᱱᱟ ᱥᱮ ᱨᱮᱭᱟᱲ ᱠᱟᱱᱟ? ᱮᱛᱚᱦᱚᱵ ᱞᱟᱹᱜᱤᱫ ᱞᱟᱝ ᱚᱠᱚᱭ ᱢᱟᱲᱟᱝ ᱞᱟᱝ ᱠᱚᱨᱟᱣᱮᱫᱼᱟ? ᱟᱨ ᱪᱚᱱᱫᱨᱚ ᱫᱟ ᱱᱤᱛᱚᱜ ᱯᱩᱨᱟᱹᱭ ᱟᱬᱜᱚ ᱩᱛᱟᱹᱨ ᱠᱟᱱᱟ ᱯᱩᱨᱟᱹ ᱞᱚᱞᱚ ᱫᱟᱜ ᱨᱮ᱾ ᱨᱟᱵᱟᱝ ᱨᱮ ᱚᱠᱟ ᱞᱮᱠᱟ ᱵᱩᱡᱷᱟᱹᱜ ᱠᱟᱱᱟ, ᱢᱤᱫ ᱫᱷᱟᱣ ᱱᱚᱛᱮᱱᱟᱜ ᱱᱚᱣᱟ ᱯᱩᱨᱩᱞᱤᱭᱟᱹ ᱥᱮᱫ ᱨᱮᱱᱟᱜ ᱫᱟᱜ ᱢᱤᱫ ᱫᱷᱟᱣ ᱵᱤᱰᱟᱹᱣ ᱞᱟᱹᱜᱤᱫ ᱚᱠᱟ ᱞᱮᱠᱟ ᱵᱩᱡᱷᱟᱹᱜ ᱠᱟᱱᱟ᱾ ᱢᱟᱥᱮ, ᱪᱮᱫ ᱞᱮᱠᱟ ᱵᱩᱡᱷᱟᱹᱜ ᱠᱟᱱᱟ ᱛᱟᱦᱚᱞᱮ ᱠᱷᱟᱡ? ᱨᱟᱵᱟᱝ ᱢᱟ ᱢᱩᱪᱟᱹᱫ ᱟᱞᱮᱭᱟ ᱱᱟᱦᱟᱜ᱾ ᱯᱩᱨᱟᱹ ᱱᱚᱛᱮ ᱯᱩᱨᱩᱞᱤᱭᱟᱹ ᱫᱤᱥᱚᱢ ᱥᱮᱫᱟᱜ ᱫᱚ ᱯᱩᱨᱟᱹ ᱫᱟᱜ ᱠᱷᱚᱱ ᱫᱷᱩᱣᱟᱹ ᱜᱮ ᱩᱰᱩᱠᱚᱜ ᱠᱟᱱᱟ ᱦᱟᱸᱜ᱾ ᱛᱤᱱᱟᱹᱜ ᱞᱚᱞᱚ ᱜᱮᱪᱚᱝ ᱯᱟᱞᱮ ᱦᱟᱸᱜ᱾ ᱱᱚᱛᱮ ᱦᱤᱡᱩᱜ ᱢᱮ, ᱱᱚᱛᱮ, ᱱᱚᱛᱮ, ᱱᱚᱛᱮ᱾ ᱟᱹᱞᱤᱧ ᱦᱚᱸ ᱫᱮᱠᱷᱟ ᱞᱤᱧ ᱢᱮ, ᱛᱤᱱᱟᱹᱜ ᱦᱚᱲ ᱞᱮ ᱦᱮᱡ ᱟᱠᱟᱱᱟ ᱢᱮᱱᱛᱮ ᱚᱱᱟ ᱠᱚ᱾ ᱟᱨ ᱱᱤᱱᱟᱹᱜ ᱦᱚᱲ ᱦᱟᱸᱜ ᱞᱮ ᱦᱮᱡ ᱠᱟᱱᱟ ᱩᱢᱩᱜ ᱦᱟᱸᱜ ᱥᱮᱛᱟᱜ ᱨᱮ, ᱟᱨ ᱟᱫᱷᱟᱱ ᱠᱚᱫᱚ ᱦᱟᱱᱛᱮ ᱨᱮᱜᱮ ᱦᱮᱱᱟᱜ ᱠᱚᱣᱟ᱾ ᱦᱮᱸ, ᱩᱱᱠᱤᱱ ᱫᱚ ᱦᱟᱸᱜ ᱵᱟᱹᱠᱤᱱ ᱩᱢᱩᱜᱼᱟ ᱦᱟᱸᱜ ᱨᱟᱵᱟᱝ ᱛᱮ, ᱟᱨ ᱟᱞᱮ ᱜᱮ ᱦᱟᱸᱜ ᱞᱮ ᱩᱢᱩᱜᱼᱟ᱾ ᱦᱳᱭ, ᱤᱧ ᱜᱮ ᱱᱟᱦᱟᱜ ᱱᱚᱛᱮᱧ ᱯᱨᱚᱛᱷᱚᱢᱮᱜᱼᱟ, ᱛᱟᱨᱯᱚᱨᱮ ᱤᱧ ᱧᱮᱞ ᱛᱮᱜᱮ ᱱᱟᱦᱟᱜ ᱱᱩᱠᱩ ᱫᱚ ᱦᱟᱸᱜ ᱠᱚ ᱥᱟᱦᱚᱥᱟ ᱥᱮ ᱵᱟᱠᱚ ᱥᱟᱦᱚᱥᱟ ᱱᱚᱰᱮ ᱠᱷᱚᱱ ᱜᱮ ᱵᱟᱲᱟᱭᱚᱜᱼᱟ ᱱᱟᱦᱟᱜ᱾ ᱪᱮᱫ ᱮᱢ ᱵᱩᱡᱷᱟᱹᱣᱟ ᱭᱟ? ᱟᱹᱰᱤ ᱠᱚᱰᱟᱭᱟ ᱵᱩᱡᱷᱟᱹᱜ ᱠᱟᱱᱟ᱾ ᱱᱚᱜᱼᱚ ᱱᱚᱝᱠᱟ ᱱᱚᱛᱮᱱᱟᱜ ᱫᱟᱜ ᱫᱚ ᱟᱹᱰᱤ ᱡᱳᱨ ᱨᱮᱭᱟᱲ ᱠᱟᱱᱟ᱾ ᱪᱮᱫ ᱮᱢ ᱪᱤᱠᱟᱹᱭᱟ? ᱦᱮᱡ ᱦᱩᱭ ᱠᱟᱱ ᱢᱟᱱᱮ ᱨᱮᱭᱟᱲᱟᱜ ᱛᱮᱦᱚᱸ ᱛᱩᱯᱩ ᱢᱟ ᱦᱩᱭᱩᱜ ᱜᱮᱭᱟ᱾ ᱥᱮ ᱵᱷᱟᱹᱭ, ᱪᱮᱫ ᱮᱢ ᱞᱟᱹᱭᱟ? ᱠᱟᱛᱷᱟ ᱫᱚ ᱚᱱᱟ ᱠᱟᱱ ᱜᱮᱭᱟ, ᱵᱟᱝ ᱛᱩᱯᱩ ᱛᱮᱦᱚᱸ ᱵᱮᱥ ᱵᱟᱝ ᱵᱩᱡᱷᱟᱹᱜᱼᱟ ᱦᱚᱲᱢᱚ᱾ ᱵᱩᱡᱷᱟᱹᱜᱼᱟ, ᱦᱮᱸ᱾ ᱟᱨ ᱛᱩᱯᱩ ᱛᱮᱦᱚᱸ ᱫᱟᱜ ᱦᱚᱸ ᱨᱮᱭᱟᱲ ᱠᱟᱱ ᱜᱮᱭᱟ᱾ ᱨᱮᱭᱟᱲ ᱠᱟᱱᱟ, ᱪᱮᱫ ᱮᱢ ᱡᱚᱛᱚᱣᱟᱜ ᱜᱮ ᱥᱟᱦᱟᱣ ᱫᱚᱨᱠᱟᱨᱟ᱾ ᱛᱚᱵᱮ ᱴᱷᱤᱠ ᱜᱮᱭᱟ, ᱱᱚᱜᱼᱚ ᱱᱚᱝᱠᱟ ᱦᱟᱸᱜ ᱵᱚᱱ ᱛᱩᱯᱩᱱ ᱠᱟᱱᱟ᱾ ᱟᱨᱦᱚᱸ ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱟᱨᱦᱚᱸ ᱱᱟᱜ ᱪᱮᱫ ᱵᱚᱱ ᱪᱤᱠᱟᱹᱭᱮᱫᱼᱟ᱾ ᱟᱨ ᱱᱩᱭ ᱯᱮ ᱧᱮᱞᱮ ᱠᱟᱱ ᱛᱟᱵᱚᱱᱟ, ᱱᱩᱭ ᱫᱚ ᱢᱟᱨᱥᱟᱞ ᱵᱮᱴᱟ, ᱟᱹᱰᱤ ᱯᱷᱟᱱᱴᱟᱥᱴᱤᱠ ᱠᱚᱲᱟ ᱠᱟᱱᱟ, ᱢᱟᱱᱮ ᱟᱹᱰᱤ ᱯᱷᱩᱨᱛᱤ ᱠᱚᱲᱟ ᱠᱟᱱᱟ, ᱟᱹᱰᱤ ᱦᱤᱨᱳ ᱠᱚᱲᱟ ᱠᱟᱱᱟ᱾ ᱱᱚᱣᱟ ᱨᱮᱭᱟᱲ ᱫᱟᱜ ᱠᱚᱫᱚ ᱪᱮᱫ ᱦᱚᱸ ᱵᱟᱝ ᱠᱟᱱᱟ ᱱᱩᱭ ᱵᱟᱠᱷᱨᱟ ᱫᱚ᱾ ᱧᱮᱞ ᱯᱮ, ᱧᱮᱞᱮ ᱛᱟᱵᱚᱱ ᱯᱮ ᱚᱠᱟ ᱞᱮᱠᱟ ᱱᱟᱦᱟᱜ ᱫᱚᱱᱮᱜᱼᱟ᱾ ᱧᱮᱞᱮ ᱯᱮ, ᱧᱮᱞᱮ ᱯᱮ, ᱧᱮᱞᱮ ᱯᱮ, ᱧᱮᱞᱮ ᱯᱮ, ᱧᱮᱞᱮ ᱯᱮ, ᱚᱠᱟ ᱞᱮᱠᱟ ᱫᱚᱱ ᱠᱮᱫ, ᱫᱚᱱ ᱠᱮᱫ, ᱫᱚᱱ ᱠᱮᱫ, ᱫᱚᱱ ᱠᱮᱫ᱾ ᱮ ᱢᱟ ᱦᱟᱸᱜ ᱱᱟ ᱯᱩᱨᱟᱹ ᱥᱚᱭ ᱥᱚᱭ ᱨᱮ᱾ ᱦᱟᱹᱱᱤ ᱟᱨ ᱛᱟᱹᱦᱩᱭ ᱠᱚᱲᱟ ᱠᱮᱜᱼᱟ᱾ ᱟᱨ ᱢᱟᱱᱟᱣ ᱦᱩᱭᱩᱜᱼᱟ ᱠᱚᱲᱟ᱾ ᱟᱹᱰᱤ ᱮᱴᱟᱜ ᱜᱮ᱾ ᱨᱟᱵᱟᱝ ᱠᱚ ᱫᱟᱹᱲ ᱚᱲᱮᱡ ᱜᱚᱫᱟ ᱥᱮ ᱵᱟᱝᱟ? ᱪᱮᱞᱮ? ᱨᱟᱵᱟᱝ ᱠᱚ ᱫᱟᱹᱲ ᱠᱮᱜᱼᱟ ᱵᱟᱝ ᱥᱮ? ᱛᱚ, ᱱᱚᱜᱼᱚ ᱱᱚᱝᱠᱟ ᱞᱮ ᱢᱚᱥᱛᱤ ᱵᱟᱲᱟᱭᱮᱫᱼᱟ ᱱᱚᱣᱟ ᱜᱟᱹᱰᱭᱟᱹ ᱥᱮᱱ ᱨᱮ᱾ ᱦᱳᱭ, ᱱᱩᱜᱼᱩ ᱱᱩᱭ ᱠᱚᱲᱟ ᱜᱮ ᱢᱟᱲᱟᱝᱟᱜ ᱵᱞᱚᱜ ᱠᱚᱨᱮ ᱯᱮ ᱧᱮᱞ ᱟᱠᱟᱫᱮ, ᱱᱩᱭ ᱫᱚ ᱯᱩᱨᱟᱹ ᱚᱱᱮ ᱦᱟᱹᱠᱩ ᱠᱚ ᱚᱱᱮ ᱯᱚᱞᱚ ᱵᱷᱤᱛᱤᱨ ᱨᱮ ᱥᱟᱵ ᱠᱟᱛᱮ, ᱵᱚᱞᱚ ᱠᱟᱛᱮ ᱥᱟᱵ ᱠᱚᱣᱟ ᱯᱩᱨᱟᱹ ᱞᱮᱣᱲᱟ ᱠᱟᱛᱮ᱾ ᱱᱩᱭ ᱠᱚᱲᱟ ᱛᱟᱵᱚᱱ ᱜᱮ ᱱᱟᱜ ᱯᱩᱨᱟᱹ ᱡᱷᱟᱠᱟᱥ ᱠᱚᱲᱟ ᱠᱟᱱᱟ ᱱᱩᱭ ᱫᱚ᱾ ᱡᱷᱟᱲᱠᱷᱚᱸᱰ ᱫᱤᱥᱚᱢ ᱡᱷᱟᱠᱟᱥ᱾ ᱱᱩᱭ ᱫᱚ ᱡᱷᱟᱲᱠᱷᱚᱸᱰ ᱨᱮ ᱦᱟᱸᱜ ᱛᱟᱯᱮ ᱚᱲᱟᱜ ᱫᱚ ᱱᱟᱦᱟᱜ ᱵᱟ? ᱤᱧ ᱦᱚᱸ ᱵᱮᱥ ᱴᱷᱤᱠ ᱫᱚ ᱦᱟᱸᱜ ᱵᱟᱹᱧ ᱠᱩᱞᱤ ᱟᱠᱟᱫ ᱢᱮᱭᱟ, ᱱᱩᱭ ᱫᱚ ᱡᱷᱟᱲᱠᱷᱚᱸᱰ ᱠᱚᱲᱟ ᱠᱟᱱ ᱛᱟᱵᱚᱱᱟ᱾ ᱪᱤᱱᱦᱟᱹᱣ ᱧᱚᱜ ᱜᱮ ᱛᱟᱵᱚᱱ ᱯᱮ, ᱯᱩᱨᱟᱹ ᱱᱚᱜᱼᱚᱭ ᱯᱩᱨᱟᱹ ᱥᱟᱵᱚᱱ ᱠᱚᱛᱮ ᱯᱩᱨᱟᱹ ᱯᱷᱨᱮᱥ ᱠᱟᱛᱮ ᱛᱩᱯᱩᱱ ᱠᱟᱱᱟ, ᱱᱩᱭ ᱫᱚ ᱯᱩᱨᱟᱹ ᱪᱚᱠᱟᱪᱚᱠ᱾ ᱢᱟᱨᱥᱟᱞ ᱜᱮ ᱢᱟᱨᱥᱟᱞ, ᱚᱱᱟᱛᱮ ᱯᱩᱨᱟᱹ ᱢᱟᱨᱥᱟᱞ ᱜᱮ ᱧᱮᱞᱚᱜ ᱠᱟᱱᱟᱭ᱾ ᱛᱚᱵᱮ ᱴᱷᱤᱠ ᱜᱮᱭᱟ, ᱱᱚᱝᱠᱟ ᱜᱮ ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱟᱨᱦᱚᱸ ᱚᱠᱟ ᱠᱚᱨᱮ ᱦᱟᱸᱜ ᱱᱚᱝᱠᱟ ᱜᱮᱵᱚᱱ ᱢᱚᱥᱛᱤᱭᱮᱫᱼᱟ ᱱᱟᱦᱟᱜ᱾ ᱛᱚ ᱛᱩᱯᱩᱱ ᱠᱷᱚᱱ ᱫᱚ ᱱᱟᱦᱟᱜ ᱚᱱᱟ ᱢᱟᱱᱮ ᱜᱟᱹᱰᱭᱟᱹ ᱜᱷᱟᱴ ᱠᱷᱚᱱ ᱫᱚ ᱱᱟᱦᱟᱜ ᱱᱚᱜᱼᱚᱭ ᱞᱮ ᱯᱩᱨᱟᱹ ᱨᱟᱠᱟᱵ ᱦᱮᱡ ᱩᱛᱟᱹᱨ ᱟᱠᱟᱱᱟ, ᱱᱚᱜᱼᱚᱭ ᱞᱮ ᱛᱟᱲᱟᱢ ᱟᱠᱟᱫᱼᱟ ᱱᱟᱦᱟᱜ᱾ ᱟᱨ ᱦᱟᱱᱮ ᱛᱚᱨᱟ ᱵᱚᱥ ᱯᱮ ᱧᱮᱞ ᱫᱟᱲᱮᱭᱟᱜ ᱠᱟᱱᱟ ᱱᱟᱦᱟᱜ, ᱚᱱᱟ ᱱᱟᱦᱟᱜ ᱠᱚ ᱯᱷᱳᱱ ᱞᱮᱫᱼᱟ ᱡᱮ ᱱᱤᱛᱚᱜ ᱱᱟᱦᱟᱜ ᱱᱚᱰᱮ ᱠᱷᱚᱱ ᱞᱟᱲᱟᱣ ᱦᱩᱭᱩᱜᱼᱟ, ᱚᱱᱟ ᱠᱷᱟᱹᱛᱤᱨ ᱟᱞᱮ ᱦᱚᱸ ᱞᱚᱜᱚᱱ ᱞᱚᱜᱚᱱ ᱫᱷᱟᱨᱟ ᱱᱟᱦᱟᱜ ᱞᱮ ᱛᱟᱲᱟᱢ ᱦᱮᱡ ᱮᱱᱟ, ᱡᱮᱦᱮᱛᱩ ᱯᱨᱳᱜᱨᱟᱢ ᱢᱮᱱᱟᱜᱼᱟ ᱥᱮ ᱞᱚᱜᱚᱱ ᱢᱟ ᱪᱟᱞᱟᱣ ᱦᱩᱭᱩᱜ ᱜᱮᱭᱟ᱾ ᱴᱟᱭᱤᱴ ᱨᱮᱱᱟᱜ ᱤᱭᱟᱹ ᱫᱚ ᱵᱟᱝ ᱠᱟᱱᱟ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ ᱱᱟᱦᱟᱜ, ᱟᱵᱚᱨᱮᱱ ᱱᱩᱠᱩ ᱱᱟᱦᱟᱜ ᱡᱟᱦᱟᱸ ᱜᱮ ᱢᱮᱱᱟᱜ ᱠᱚ ᱛᱟᱵᱚᱱᱟ ᱱᱟᱦᱟᱜ, ᱟᱵᱚ ᱛᱮᱦᱮᱧ ᱢᱟ ᱦᱟᱸᱜ ᱞᱚᱠᱷᱚᱱ ᱢᱩᱨᱢᱩ ᱧᱮᱞ ᱦᱟᱸᱜ ᱠᱚ ᱦᱮᱡ ᱞᱮᱱ ᱛᱟᱵᱚᱱᱟ, ᱛᱚ ᱚᱱᱟ ᱠᱷᱟᱹᱛᱤᱨ ᱱᱟᱦᱟᱜ ᱟᱵᱚᱨᱮᱱ ᱱᱩᱠᱩ ᱥᱟᱱᱟᱢ ᱢᱟᱱᱮ ᱞᱚᱠᱷᱚᱱ ᱢᱩᱨᱢᱩ ᱨᱮᱱ ᱡᱟᱦᱟᱸ ᱜᱮ ᱦᱟᱸᱜ ᱯᱷᱮᱱᱥ ᱢᱮᱱᱟᱜ ᱠᱚᱣᱟ, ᱩᱱᱠᱩ ᱱᱟᱦᱟᱜ ᱱᱩᱠᱩ ᱱᱟᱦᱟᱜ ᱯᱮ ᱧᱮᱞ ᱫᱟᱲᱮᱭᱟᱠᱚ ᱠᱟᱱᱟ, ᱱᱩᱠᱩ ᱢᱟᱱᱮ ᱥᱮᱞᱯᱷᱤ ᱠᱚ ᱦᱟᱛᱟᱣᱮᱫ ᱛᱟᱵᱚᱱᱟ ᱱᱟᱦᱟᱜ, ᱢᱟᱱᱮ ᱡᱮᱦᱮᱛᱩ ᱟᱹᱰᱤ ᱫᱤᱱ ᱯᱚᱨᱮ ᱧᱟᱯᱟᱢ ᱦᱩᱭ ᱠᱟᱱᱟ, ᱟᱹᱠᱤᱱᱟᱜ ᱚᱵᱷᱤᱱᱚᱭ ᱠᱚ ᱠᱩᱥᱤ ᱠᱟᱱᱟ, ᱱᱚᱝᱠᱟ ᱟᱠᱟᱱᱟ ᱠᱚ᱾ ᱚᱱᱟ ᱠᱷᱟᱹᱛᱤᱨ ᱱᱩᱠᱩ ᱢᱟᱱᱮ ᱟᱹᱠᱤᱱ ᱥᱟᱞᱟᱜ ᱢᱟᱱᱮ ᱥᱮᱞᱯᱷᱤ ᱠᱚ ᱦᱟᱛᱟᱣᱮᱫᱼᱟ, ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ᱾ ᱟᱭ ᱜᱚᱢᱠᱮ᱾ ᱦᱮᱸ᱾ ᱢᱟᱱᱮ ᱥᱮᱞᱯᱷᱤ ᱯᱮ ᱦᱟᱛᱟᱣ ᱧᱚᱜᱟ ᱛᱚ? ᱵᱟᱥ᱾ ᱦᱚᱸ, ᱴᱷᱤᱠ ᱜᱮᱭᱟ, ᱩᱱᱤ ᱦᱚᱸ ᱢᱮᱱᱟᱭ ᱜᱮᱭᱟ ᱦᱟᱸᱜ ᱚᱱᱛᱮ ᱨᱮ, ᱩᱱᱤ ᱧᱮᱞᱮ ᱛᱟᱵᱚᱱ ᱯᱮ, ᱩᱱᱤ ᱦᱚᱸ᱾ ᱟᱪᱪᱷᱟ᱾ ᱵᱤᱲᱤ ᱞᱤᱧ ᱧᱩᱭᱮᱫᱟ᱾ ᱦᱮᱸ᱾ ᱟᱨ ᱱᱩᱭ ᱫᱚ ᱢᱚᱪᱟ ᱰᱷᱟᱯᱚᱜ ᱟᱹᱞᱤᱧ ᱫᱚ ᱠᱳᱨᱳᱱᱟ ᱦᱟᱸᱜ ᱛᱟᱹᱞᱤᱧ ᱠᱟᱹᱴᱤᱡ᱾ ᱚ, ᱠᱳᱨᱳᱱᱟ, ᱦᱮᱸ᱾ ᱠᱳᱨᱳᱱᱟ ᱢᱮᱱᱟᱜᱼᱟ, ᱚᱱᱟ ᱠᱷᱟᱹᱛᱤᱨ ᱫᱟᱯᱟᱞ ᱧᱚᱜ ᱠᱟᱱᱟ᱾ ᱦᱮᱸ, ᱟᱨ ᱟᱹᱞᱤᱧ ᱫᱚ ᱱᱚᱝᱠᱟᱭ ᱫᱟᱞᱤᱧ᱾ ᱚᱱᱟ ᱵᱤᱲᱤ ᱵᱤᱱ ᱧᱩᱭᱮᱫᱼᱟ ᱵᱟᱝ? ᱟᱫᱚ ᱠᱟᱛᱷᱟ ᱦᱩᱭᱩᱜ ᱠᱟᱱᱟ, ᱵᱤᱲᱤ ᱦᱚᱸ ᱧᱩ ᱦᱚᱸ ᱢᱤᱫᱴᱤᱡ ᱨᱟᱹᱥᱠᱟᱹ ᱠᱟᱱᱟ ᱵᱟᱝ ᱥᱮ? ᱦᱮᱸ, ᱨᱟᱹᱥᱠᱟᱹ ᱧᱩ ᱞᱮᱠᱷᱟᱱ ᱜᱮ ᱢᱚᱱᱮ ᱨᱮ ᱵᱮᱥ ᱵᱩᱡᱷᱟᱹᱜᱼᱟ᱾ ᱯᱩᱨᱟᱹ ᱨᱟᱹᱥᱠᱟᱹ᱾ ᱟᱹᱰᱤ ᱫᱤᱱ ᱠᱷᱚᱱ ᱞᱤᱧ ᱥᱟᱨᱵᱷᱮ ᱠᱮᱫᱟ᱾ ᱠᱤᱪᱷᱩ ᱫᱤᱱ ᱵᱟᱝ, ᱟᱵᱮᱱᱟᱜ ᱟᱯᱰᱮᱴ ᱵᱟᱹᱞᱤᱧ ᱧᱟᱢ ᱞᱮᱫᱟ᱾ ᱦᱳᱭ, ᱟᱫᱚ ᱠᱟᱛᱷᱟ ᱱᱤᱭᱟᱹ ᱵᱷᱤᱛᱤᱨ ᱨᱮ ᱦᱟᱸᱜ ᱟᱹᱞᱤᱧ ᱦᱚᱸ ᱵᱟᱹᱞᱤᱧ ᱥᱚᱢᱚᱭ ᱜᱚᱫ ᱞᱮᱱᱟ ᱵᱷᱤᱰᱤᱭᱳ ᱠᱚ ᱵᱮᱱᱟᱣ ᱞᱟᱹᱜᱤᱫ ᱦᱟᱸᱜ, ᱚᱱᱟ ᱠᱷᱟᱹᱛᱤᱨ᱾ ᱱᱤᱭᱟᱹ ᱯᱚᱨᱮ ᱫᱚ ᱰᱮᱞᱤ ᱯᱮ ᱧᱟᱢᱟ᱾ ᱱᱤᱭᱟᱹ ᱯᱚᱨᱮ ᱫᱚ ᱰᱮᱞᱤ ᱜᱮ ᱱᱟᱦᱟᱜ ᱵᱷᱤᱰᱤᱭᱳ ᱧᱟᱢᱚᱜ ᱛᱟᱵᱚᱱᱟ, ᱯᱩᱨᱟᱹ ᱞᱟᱜᱟᱛᱟᱨ ᱛᱮᱦᱮᱧ ᱦᱚᱸ ᱜᱟᱯᱟ ᱦᱚᱸ ᱢᱮᱭᱟᱝ ᱦᱚᱸ ᱫᱤᱱ ᱜᱮ ᱱᱟᱦᱟᱜ, ᱦᱮᱸ ᱵᱟᱝ? ᱟᱯᱮ ᱥᱟᱨᱪ ᱠᱟᱛᱮ ᱧᱮᱞ ᱛᱟᱵᱚᱱ ᱯᱮ, ᱫᱤᱱ ᱜᱮ ᱱᱟᱦᱟᱜ ᱧᱟᱢᱚᱜᱼᱟ᱾ ᱮᱠᱫᱚᱢ, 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 ᱮᱠᱫᱚᱢ ᱚᱱᱟ ᱜᱮ᱾ ᱢᱮᱴᱟᱰᱳᱨ ᱢᱟ ᱟᱞᱮ ᱢᱮᱴᱟᱰᱳᱨ᱾ ᱵᱟᱝ ᱫᱚ ᱵᱷᱳᱨ 4ᱴᱟ ᱨᱮᱵᱤᱱ ᱵᱮᱨᱮᱫ᱾ ᱢᱚᱛᱚᱲ ᱨᱮ, ᱢᱚᱛᱚᱲ ᱨᱮ ᱵᱟᱨ, ᱢᱚᱛᱚᱲ ᱨᱮ ᱵᱮᱱ ᱵᱩᱠ ᱵᱮᱱ ᱛᱟᱦᱮᱱᱟ, ᱦᱮᱸ? ᱦᱮᱸ, ᱢᱚᱛᱚᱲ ᱨᱮ, ᱯᱩᱨᱩᱞᱤᱭᱟᱹ ᱦᱟᱱᱟ ᱢᱚᱛᱚᱲ ᱨᱮ ᱫᱤᱥᱟᱹ ᱢᱮᱱᱟᱜ ᱛᱤᱧᱟᱹ᱾ ᱩᱱ ᱥᱚᱢᱚᱭ ᱱᱤᱝᱠᱟᱱ ᱦᱚᱲ ᱡᱚᱢᱮᱭᱟ᱾ কোথায় যাচ্ছে? ও দাদা, ওরা যাচ্ছে, বাবা যাচ্ছে। ᱢᱟ ᱛᱚᱵᱮ ᱟᱵᱮᱱᱟᱜ ᱚᱱᱟ ᱡᱟᱦᱟᱸ ᱚᱱᱟ ᱮᱵᱷᱮᱱ ᱠᱚᱭᱮᱞ, ᱢᱟᱱᱮ ᱪᱮᱫ ᱠᱚ ᱢᱮᱛᱟᱜᱼᱟ? ᱠᱚᱭᱮᱞ ᱰᱟᱞᱮ ᱰᱟᱞᱮ᱾ ᱚᱱᱟ ᱨᱮ ᱚᱱᱟ ᱥᱴᱟᱭᱤᱞ᱾ ᱚᱱᱟ ᱡᱮ ᱱᱚᱰᱮ ᱠᱟᱞᱟᱨ ᱟᱨ ᱱᱟᱜᱼᱟ ᱱᱚᱰᱮ ᱠᱟᱹᱴᱤᱡ ᱜᱟᱱ ᱚᱞᱯᱚ ᱢᱤᱫᱴᱮᱱ ᱠᱟᱞᱟᱨ᱾ ᱞᱟᱹᱭᱟ? ᱱᱟ, ᱤᱧ ᱞᱟᱹᱭᱟ, ᱛᱮᱦᱮᱧᱟᱜ ᱡᱟᱛᱨᱟ ᱡᱚᱜᱚᱛ ᱨᱮ, ᱱᱟ, ᱡᱩᱫᱤ ᱠᱳᱱᱳ ᱦᱚᱲ ᱡᱟᱛᱨᱟ ᱯᱟᱨᱴᱤ ᱨᱮ ᱠᱳᱱᱳ ᱥᱮᱨᱚᱠᱚᱢ ᱰᱟᱱᱥ ᱜᱨᱩᱯ ᱟᱹᱜᱩ ᱞᱮᱫᱟ, ᱱᱟ ᱨᱟᱡᱽᱫᱷᱟᱱᱤ ᱚᱯᱮᱨᱟ, ᱥᱚᱯᱷᱟᱢ ᱞᱚᱠᱷᱚᱱ ᱢᱩᱨᱢᱩ᱾ ᱨᱟᱡᱽᱫᱷᱟᱱᱤ is the best. ᱱᱤᱭᱟᱹ ᱫᱚ ᱡᱟᱦᱟᱸ ᱛᱤᱱᱟᱹᱜ ᱢᱮᱱ ᱦᱚᱪᱚ, ᱤᱧ ᱛᱮᱦᱮᱧ ᱢᱮᱱ, ᱤᱧ ᱛᱮᱦᱮᱧ ᱢᱮᱱ᱾ ᱨᱟᱡᱽᱫᱷᱟᱱᱤ is the best. ᱦᱮᱸ ᱟᱨ ᱵᱟᱝ ᱪᱚᱠᱚ, ᱴᱷᱤᱠ ᱟᱪᱷᱮ? Only one. ᱧᱩᱛᱩᱢ ᱜᱮ ᱢᱮᱱᱟᱜᱼᱟ ᱡᱟᱛᱨᱟ ᱨᱮᱫᱚ ᱢᱟᱱᱮ᱾ না, আমি হাসি নয়। মানে, বাবা, বাবা, মডার্ন ডান্স, মডার্ন কিছু, ঠিক আছে? ডায়লগ তো আছে, ডান্সগুলো। আর কেজি বা দে। না, এখন রাজধানী নেই, আমি বলছি না, বলে দিলাম রাজধানীটা। দেন রাজধানীকে কে চিনতো? চিনতো সিংরাজ সরেনা ছিল, ওকে বলে, ওর সাথে ᱢᱚᱰᱟᱨᱱ ᱛᱟᱦᱮᱸ ᱠᱟᱱᱟ᱾ You are great, you are great. ᱛᱚᱠᱷᱚᱱ ᱠᱚ ᱛᱟᱦᱮᱸ ᱠᱟᱱᱟ᱾ ᱟᱨ ᱩᱱ ᱥᱚᱢᱚᱭ ᱰᱨᱮᱥ ᱟᱯ, ᱢᱟᱱᱮ ᱩᱱ ᱴᱟᱭᱤᱢ ᱨᱮ, ᱢᱟᱱᱮ ᱠᱷᱩᱵ, ᱢᱟᱱᱮ ᱟᱛᱳ ᱯᱟᱲᱟ ᱨᱮᱫᱚ ᱚᱱᱠᱟᱱᱟᱜ ᱰᱨᱮᱥ ᱵᱟ ᱟᱵᱚ ᱥᱟᱱᱛᱟᱞᱤ ᱠᱚᱢᱤᱭᱩᱱᱤᱴᱤ ᱨᱮ ᱚᱱᱠᱟ ᱰᱨᱮᱥ ᱫᱚ ᱠᱷᱩᱵ ᱠᱚᱢ, ᱢᱟᱱᱮ ᱚᱱᱠᱟ ᱰᱨᱮᱥ ᱟᱹᱜᱩ ᱞᱮᱫᱟᱭ᱾ ᱡᱟᱦᱟᱸᱭ ᱜᱮ ᱛᱟᱦᱮᱸ ᱠᱟᱱ, ᱡᱟᱦᱟᱱᱟᱜ ᱜᱮ ᱢᱮᱱ᱾ ᱡᱟᱦᱟᱸᱭ ᱜᱮ ᱛᱟᱦᱮᱸ ᱠᱟᱱ, ᱰᱟᱱᱥ, ᱢᱟᱱᱮ ᱰᱟᱱᱥ ᱠᱳᱨᱤᱭᱳᱜᱨᱟᱯᱷᱟᱨ ᱩᱱ ᱴᱟᱭᱤᱢ ᱨᱮ, ᱩᱱ ᱥᱚᱢᱚᱭ ᱨᱮᱱᱟᱜ ᱚᱱᱠᱟᱱᱟᱜ ᱰᱟᱱᱥ᱾ ᱵᱟᱝ, ᱛᱚᱵᱮ ᱤᱧ ᱱᱚᱣᱟ ᱠᱟᱛᱷᱟ ᱤᱧ ᱢᱮᱱᱟ᱾ ᱵᱟᱝ ᱦᱩᱭ ᱫᱟᱲᱮᱭᱟᱜᱼᱟ᱾ ᱵᱟᱝ ᱠᱚ ᱟᱹᱜᱩ ᱟᱠᱟᱫᱟ᱾ ᱴᱷᱤᱠ ᱜᱮᱭᱟ᱾ ᱮᱨᱯᱚᱨ, ᱛᱟᱨᱯᱚᱨ ᱡᱟᱨᱯᱟ᱾ ᱛᱟᱨᱯᱚᱨ ᱡᱟᱨᱯᱟ᱾ ᱟᱢ ᱪᱤᱞᱤ ᱠᱟᱱᱟᱢ? ᱟᱢ ᱪᱤᱞᱤ ᱠᱟᱱᱟᱢ? ᱚᱱᱟ ᱞᱟᱹᱭ ᱢᱮ᱾ ᱟᱛᱳ ᱨᱮ ᱟᱢ ᱪᱤᱞᱤ ᱠᱟᱱᱟᱢ? ᱢᱟᱹᱡᱷᱤ ᱠᱟᱱᱟᱢ? ᱦᱮᱸ? ᱵᱟᱝ ᱠᱟᱱᱟᱢ? ᱪᱟᱞᱟᱣ ᱠᱟᱛᱮ ᱟᱢ ᱫᱚ ᱢᱟᱹᱡᱷᱤ ᱵᱟᱝ ᱠᱟᱱᱟᱢ? ᱛᱚ, ᱱᱤᱛᱚᱜ ᱫᱚ ᱱᱟᱦᱟᱜ ᱵᱚᱨᱛᱚᱢᱟᱱ ᱵᱚᱥ ᱨᱮᱞᱮ ᱫᱩᱲᱩᱵ ᱩᱛᱟᱹᱨ ᱟᱠᱟᱱᱟ, ᱜᱟᱹᱰᱤ ᱫᱚᱭ ᱫᱟᱹᱲ ᱟᱠᱟᱫᱼᱟ ᱱᱟᱦᱟᱜ᱾ ᱟᱫᱚ ᱟᱫᱷᱟᱱ ᱠᱚᱫᱚ ᱱᱟᱦᱟᱜ ᱠᱚ ᱡᱟᱹᱯᱤᱫ ᱟᱠᱟᱱ ᱱᱟᱦᱟᱜ, ᱟᱨ ᱧᱤᱫᱟᱹ ᱵᱮᱸᱜᱮᱫ ᱦᱩᱭ ᱟᱠᱟᱱᱟ ᱛᱚ᱾ ᱟᱨ ᱤᱧ ᱦᱚᱸ ᱡᱟᱹᱯᱤᱫ ᱥᱟᱱᱟᱧ ᱠᱟᱱ ᱜᱮᱭᱟ, ᱟᱫᱚ ᱚᱱᱟ ᱵᱞᱚᱜ ᱠᱷᱟᱹᱛᱤᱨ ᱜᱮ ᱱᱟᱥᱮᱱᱟᱜ ᱤᱧ ᱵᱮᱸᱜᱮᱫ ᱧᱚᱜ ᱟᱠᱟᱱᱟ ᱱᱟᱦᱟᱜ᱾ ᱛᱚ, ᱴᱷᱤᱠ ᱜᱮᱭᱟ᱾ ᱟᱨ ᱛᱮᱦᱮᱧᱟᱜ ᱵᱞᱚᱜ ᱫᱚ ᱱᱤᱝᱠᱟᱹ ᱜᱮ, ᱱᱚᱰᱮ ᱜᱮᱵᱚᱱ ᱢᱩᱪᱟᱹᱫᱟ᱾ ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾